ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱵᱟᱹᱨᱯᱟᱫᱟ ᱵᱟᱡᱟᱨ ᱨᱮᱱᱟᱜ ᱡᱟᱦᱟᱸ ᱪᱷᱚ ᱯᱚᱲᱤᱭᱟ ᱢᱮᱱᱟᱜᱼᱟ, ᱟᱨ ᱚᱱᱟ ᱪᱷᱚ ᱯᱚᱲᱤᱭᱟ ᱨᱮ ᱥᱤᱫᱷᱟᱹ ᱵᱚᱱ ᱛᱟᱦᱮᱸ ᱠᱟᱱᱟ᱾ ᱡᱟᱦᱟᱸ ᱞᱮᱠᱟ ᱵᱚᱱ ᱢᱮᱱ ᱜᱚᱫᱟ, ᱡᱟᱦᱟᱸ ᱟᱭᱢᱟ ᱫᱤᱱ ᱠᱷᱚᱱ ᱢᱩᱠᱷᱭᱚ ᱢᱚᱱᱛᱨᱤ ᱴᱷᱮᱱ ᱫᱟᱹᱵᱤ ᱮᱢᱚᱜᱚᱜ, ᱥᱤᱠᱠᱷᱟ ᱢᱚᱱᱛᱨᱤ ᱴᱷᱮᱱ ᱫᱟᱹᱵᱤ ᱮᱢᱚᱜᱚᱜ, ᱯᱟᱹᱴᱷᱩᱣᱟᱹ ᱜᱟᱶᱛᱟ ᱠᱟᱹᱢᱤ ᱦᱚᱨᱟ ᱟᱭᱢᱟ ᱡᱟᱭᱜᱟ ᱨᱮ ᱧᱮᱞ ᱟᱠᱟᱱᱟ᱾ ᱴᱷᱤᱠ ᱛᱮᱦᱮᱧ ᱚᱱᱠᱟ ᱜᱮ ᱵᱟᱹᱨᱯᱟᱫᱟ ᱨᱮᱱᱟᱜ ᱡᱟᱦᱟᱸ ᱪᱷᱚ ᱯᱚᱲᱤᱭᱟ ᱨᱮ ᱢᱮᱱᱟᱜᱼᱟ, ᱱᱚᱰᱮ ᱢᱩᱠᱷᱭᱚ ᱢᱚᱱᱛᱨᱤ ᱢᱳᱦᱚᱱ ᱪᱚᱨᱚᱱ ᱢᱟᱹᱡᱷᱤ ᱛᱤᱠᱤᱱᱟᱜ ᱛᱮᱦᱮᱧ ᱱᱚᱰᱮ ᱢᱤᱴᱤᱝ ᱛᱟᱦᱮᱸ ᱠᱟᱱᱟ, ᱟᱨ ᱡᱟᱦᱟᱸ ᱞᱮᱠᱟ ᱩᱱᱠᱤᱱ ᱠᱤᱱ ᱥᱮᱴᱮᱨ ᱞᱮᱱᱟ ᱟᱹᱫᱤᱵᱟᱹᱥᱤ ᱢᱮᱞᱟ ᱨᱮ, ᱟᱨ ᱟᱹᱫᱤᱵᱟᱹᱥᱤ ᱢᱮᱞᱟ ᱨᱮ ᱟᱭᱢᱟ ᱦᱚᱲ ᱠᱤᱱ ᱥᱟᱨᱦᱟᱣ ᱠᱮᱫ ᱠᱚᱣᱟ᱾ ᱛᱮᱦᱮᱧ ᱚᱞ ᱪᱤᱠᱤ ᱫᱚᱨᱚᱫᱤᱭᱟᱹ ᱠᱟᱛᱷᱟ ᱵᱚᱱ ᱢᱮᱱ, ᱛᱮᱦᱮᱧ ᱥᱟᱱᱛᱟᱲ ᱥᱚᱢᱟᱡᱽ ᱯᱟᱦᱴᱟ ᱠᱟᱛᱷᱟ ᱵᱚᱱ ᱢᱮᱱ, ᱟᱨ ᱛᱮᱦᱮᱧ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱢᱮᱱᱟᱜ ᱠᱚᱣᱟ, ᱱᱚᱣᱟ ᱠᱚ ᱤᱫᱤ ᱠᱟᱛᱮ ᱟᱭᱢᱟ ᱦᱚᱲ ᱛᱮᱦᱮᱧ ᱱᱚᱰᱮ ᱥᱟᱨᱦᱟᱣ ᱠᱚ ᱪᱟᱞᱟᱫ ᱠᱚᱣᱟ, ᱥᱟᱶ ᱥᱟᱶᱛᱮ ᱢᱤᱫ ᱵᱟᱨ ᱵᱤᱠᱟᱥ ᱨᱮᱱᱟᱜ ᱠᱟᱛᱷᱟ ᱠᱚ ᱞᱟᱹᱭ ᱠᱮᱫᱟ᱾ ᱟᱨ ᱴᱷᱤᱠ ᱚᱱᱟ ᱚᱠᱛᱚ ᱨᱮᱵᱚᱱ ᱧᱮᱞᱮᱫ ᱠᱚ ᱛᱟᱦᱮᱸᱱ, All Odisha Santali PG Student Association ᱯᱟᱦᱴᱟ ᱥᱮᱱ ᱠᱷᱚᱱ ᱡᱟᱦᱟᱸ ᱞᱮᱠᱟ ᱵᱤᱠᱨᱚᱢ ᱜᱚᱢᱠᱮ ᱛᱤᱠᱤᱱᱟᱜ ᱢᱤᱫ ᱨᱤᱯᱳᱨᱴ ᱵᱚᱱ ᱧᱮᱞᱮᱫ ᱛᱟᱦᱮᱸᱱ, ᱡᱟᱦᱟᱸ ᱞᱮᱠᱟ ᱚᱸᱰᱮ ᱠᱤᱱ ᱥᱮᱴᱮᱨᱟ ᱟᱨ ᱢᱳᱦᱚᱱ ᱢᱟᱹᱡᱷᱤ ᱴᱷᱮᱱ ᱪᱮᱫ ᱠᱚᱠᱚ ᱨᱚᱯᱚᱲᱚᱜ ᱠᱟᱱᱟ, ᱥᱤᱫᱷᱟᱹ ᱩᱱᱠᱤᱱ ᱠᱟᱛᱷᱟ ᱠᱤᱱ ᱫᱚᱦᱚᱭᱮᱫ ᱛᱟᱦᱮᱸᱱ᱾ ᱫᱮᱞᱟ ᱵᱚᱱ ᱟᱸᱡᱚᱢᱟ ᱪᱮᱫ ᱠᱤᱱ ᱢᱮᱱᱮᱫᱼᱟ ᱵᱤᱠᱨᱚᱢ ᱜᱚᱢᱠᱮ ᱛᱤᱠᱤᱱ᱾ ᱡᱚᱦᱟᱨ ᱜᱮ, ᱤᱧᱟᱹᱜ ᱧᱩᱛᱩᱢ ᱵᱤᱠᱨᱚᱢ ᱵᱮᱥᱨᱟ ᱟᱨ ᱤᱧ ᱫᱚ ᱩᱰᱤᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱜᱟᱶᱛᱟ ᱨᱤᱱᱤᱡ ᱯᱟᱨᱥᱮᱛ᱾ ᱟᱨ ᱛᱮᱦᱮᱧ ᱪᱮᱫ ᱞᱮᱠᱟ ᱥᱟᱯᱲᱟᱣ ᱛᱟᱦᱮᱸ ᱠᱟᱱᱟ ᱵᱟᱹᱨᱯᱟᱫᱟ ᱨᱮ? ᱛᱮᱦᱮᱧ ᱥᱤᱫᱷᱟᱹ ᱢᱳᱦᱚᱱ ᱪᱚᱨᱚᱱ ᱢᱟᱹᱡᱷᱤ ᱛᱤᱠᱤᱱ ᱠᱤᱱ ᱥᱮᱴᱮᱨ ᱞᱮᱱᱟ, ᱡᱟᱦᱟᱸᱭ ᱩᱰᱤᱥᱟ ᱨᱤᱱᱤᱡ ᱥᱤᱨᱟᱹ ᱢᱚᱱᱛᱨᱤ ᱛᱤᱠᱤᱱ᱾ ᱟᱨ ᱫᱟᱜ ᱡᱟᱹᱯᱩᱫ ᱨᱮᱦᱚᱸ ᱛᱮᱦᱮᱧ ᱢᱤᱫᱴᱟᱝ ᱢᱮᱢᱳᱨᱟᱱᱰᱟᱢ ᱞᱮᱠᱟᱱᱟᱜ ᱢᱤᱫᱴᱟᱝ ᱟᱹᱨᱡᱤ ᱥᱟᱠᱟᱢ ᱞᱮ ᱧᱮᱞᱮᱫ ᱯᱮ ᱛᱟᱦᱮᱸᱫ, ᱡᱟᱦᱟᱸ ᱨᱮ ᱫᱟᱜ ᱨᱮᱦᱚᱸ ᱯᱮ ᱛᱤᱸᱜᱩ ᱟᱠᱟᱱ ᱜᱮ ᱛᱟᱦᱮᱸᱫ᱾ ᱪᱮᱫ ᱞᱮᱠᱟᱱᱟᱜ ᱥᱟᱯᱲᱟᱣ ᱛᱟᱦᱮᱸ ᱠᱟᱱᱟ ᱟᱨ ᱪᱮᱫᱟᱜ ᱱᱩᱱᱟᱹᱝ ᱛᱟᱺᱜᱤ ᱛᱟᱲᱟᱜ ᱨᱮ? ᱟᱹᱰᱤ ᱫᱤᱱ ᱠᱷᱚᱱ ᱟᱸᱥ ᱛᱟᱦᱮᱸ ᱠᱟᱱ ᱛᱟᱦᱮᱸᱱ, ᱡᱚᱠᱷᱚᱱ ᱱᱟᱣᱟ ᱥᱚᱨᱠᱟᱨᱮ ᱵᱮᱱᱟᱣ ᱮᱱᱟ, ᱩᱱ ᱡᱚᱦᱚᱜ ᱟᱞᱮ ᱞᱮ ᱪᱟᱞᱟᱣ ᱞᱮᱱ ᱛᱟᱦᱮᱸᱫ ᱵᱷᱩᱵᱚᱱᱮᱥᱚᱨ, ᱩᱱ ᱡᱚᱦᱚᱜ ᱫᱟᱹᱵᱤ ᱥᱟᱠᱟᱢ ᱞᱮ ᱮᱢ ᱞᱮᱜᱼᱟ᱾ ᱤᱱᱟᱹ ᱯᱚᱨᱮ ᱫᱚᱲᱦᱟ ᱪᱟᱞᱟᱜ ᱢᱮᱱᱚᱜᱚᱜ ᱠᱟᱱ ᱛᱟᱦᱮᱸᱫ ᱵᱷᱩᱵᱚᱱᱮᱥᱚᱨ, ᱪᱟᱞᱟᱣ ᱠᱟᱛᱮ ᱦᱩᱱᱟᱹᱝ ᱫᱩᱯᱲᱩᱵ ᱧᱟᱯᱟᱢ ᱦᱩᱭ ᱠᱚᱜᱼᱟ, ᱫᱟᱹᱵᱤ ᱥᱟᱠᱟᱢ ᱠᱚ ᱮᱢ ᱠᱚᱜᱼᱟ᱾ ᱟᱫᱚ ᱚᱱᱟ ᱡᱮᱦᱮᱛᱩ ᱵᱟᱝ ᱥᱚᱢᱵᱷᱚᱵ ᱫᱟᱲᱮᱭᱟᱫᱟ, ᱟᱫᱚ ᱛᱮᱦᱮᱧ ᱵᱟᱨᱤᱯᱚᱫᱟ ᱠᱤᱱ ᱦᱮᱡ ᱞᱮᱱ ᱛᱟᱦᱮᱸᱫ ᱟᱹᱫᱤᱵᱟᱹᱥᱤ ᱵᱤᱠᱟᱥ ᱢᱮᱲᱟ ᱛᱮ᱾ ᱟᱫᱚ ᱱᱚᱰᱮ ᱟᱞᱮ ᱧᱟᱯᱟᱢ ᱠᱟᱛᱮ ᱫᱟᱹᱵᱤ, ᱤᱨᱟᱹᱞ ᱜᱚᱴᱟᱝ ᱯᱚᱭᱮᱱᱴ ᱤᱫᱤ ᱠᱟᱛᱮ ᱟᱞᱮ ᱫᱟᱹᱵᱤ ᱥᱟᱠᱟᱢ ᱞᱮ ᱮᱢ ᱟᱠᱟᱫ ᱠᱤᱱᱟ᱾ ᱟᱨ ᱪᱮᱫ ᱞᱮᱠᱟᱱᱟᱜ, ᱡᱟᱦᱟᱸ ᱞᱮᱠᱟ ᱵᱚᱱ ᱢᱮᱱ ᱜᱚᱫᱟ, ᱪᱟᱞᱟᱣᱮᱱ ᱫᱤᱱ ᱨᱮᱦᱚᱸ ᱱᱚᱝᱠᱟ ᱜᱮ ᱟᱭᱢᱟ ᱰᱤᱢᱟᱱᱰ ᱠᱚᱯᱮ ᱮᱢ ᱟᱠᱟᱫ ᱛᱟᱦᱮᱸᱱ, ᱡᱟᱦᱟᱸ ᱞᱮᱠᱟ ᱵᱷᱚᱸᱡᱽ ᱫᱤᱥᱚᱢ ᱠᱷᱚᱱ ᱥᱤᱠᱠᱷᱟ ᱢᱚᱱᱛᱨᱤ ᱥᱩᱫᱟᱢ ᱢᱟᱱᱰᱤ ᱛᱟᱹᱠᱤᱱ ᱠᱤᱱ ᱛᱟᱦᱮᱸ ᱠᱟᱱᱟ, ᱟᱨ ᱩᱱ ᱚᱠᱛᱚ ᱨᱮᱦᱚᱸ ᱟᱯᱮᱭᱟᱜ ᱢᱚᱪᱟ ᱠᱷᱚᱱ ᱱᱚᱣᱟ ᱜᱮ ᱟᱸᱡᱚᱢᱚᱜ ᱠᱟᱱ ᱛᱟᱦᱮᱸᱱ ᱡᱮ ᱛᱮᱦᱮᱧ ᱟᱵᱚᱭᱤᱡ ᱥᱚᱨᱠᱟᱨ ᱠᱟᱱᱟᱭ ᱟᱨ ᱟᱵᱚᱣᱟᱜ ᱮ ᱠᱟᱹᱢᱤᱭᱟ᱾ ᱟᱨ ᱛᱮᱦᱮᱧ ᱪᱮᱫ ᱞᱮᱠᱟ ᱢᱳᱦᱚᱱ ᱢᱟᱹᱡᱷᱤ ᱴᱷᱮᱱ ᱪᱮᱫ ᱞᱮᱠᱟᱱ ᱟᱥᱟ ᱯᱟᱹᱛᱭᱟᱹᱣ ᱪᱮᱫ ᱞᱮᱠᱟ ᱢᱮᱱᱟᱜ ᱟᱠᱟᱫᱟ? ᱪᱮ ᱦᱟᱹᱱᱤ ᱞᱮᱠᱟ ᱜᱮ ᱱᱩᱭ ᱦᱚᱸ ᱮᱲᱮ ᱮᱲᱮ ᱛᱮ ᱮᱲᱮ ᱠᱮᱫ? ᱱᱚᱣᱟ ᱢᱟ ᱥᱟᱹᱨᱤ ᱠᱟᱛᱷᱟ ᱠᱟᱱ ᱜᱮ ᱛᱟᱦᱮᱸᱱ, ᱥᱟᱹᱨᱤ ᱠᱟᱛᱷᱟ ᱠᱟᱱ ᱜᱮᱭᱟ᱾ ᱡᱚᱠᱷᱚᱱ ᱵᱤᱡᱮᱰᱤ ᱥᱚᱨᱠᱟᱨ ᱨᱮ ᱟᱵᱚᱭᱤᱡ ᱥᱩᱫᱟᱢ ᱢᱟᱨᱰᱤ ᱜᱚᱢᱠᱮ ᱛᱟᱹᱠᱤᱱ ᱵᱤᱫᱽᱫᱟᱞᱚᱭ ᱜᱚᱱᱚᱥᱤᱠᱠᱷᱟ ᱢᱚᱱᱛᱨᱤ ᱠᱤᱱ ᱛᱟᱦᱮᱸ ᱠᱟᱱᱟ, ᱚᱱᱟ ᱚᱠᱛᱚ ᱨᱮᱦᱚᱸ ᱟᱞᱮ ᱞᱮ ᱪᱟᱞᱟᱣ ᱞᱮᱱ ᱛᱟᱦᱮᱸᱫ᱾ ᱵᱷᱩᱵᱚᱱᱮᱥᱚᱨ ᱞᱮ ᱪᱟᱞᱟᱣ ᱠᱟᱱᱟ, ᱵᱟᱨᱤᱯᱚᱫᱟ ᱠᱚᱨᱮ ᱞᱮ ᱧᱟᱯᱟᱢ ᱟᱠᱟᱫ ᱠᱤᱱᱟ, ᱫᱟᱹᱵᱤ ᱥᱟᱠᱟᱢ ᱞᱮ ᱮᱢ ᱟᱠᱟᱫ ᱠᱤᱱᱟ ᱡᱮ ᱡᱮᱦᱮᱛᱩ ᱟᱵᱚᱨᱮᱱ ᱥᱟᱱᱛᱟᱲ ᱦᱚᱲ ᱜᱮ ᱢᱤᱫᱴᱤᱡ ᱥᱤᱠᱠᱷᱟ ᱢᱚᱱᱛᱨᱤ ᱠᱤᱱ ᱛᱟᱦᱮᱸ ᱠᱟᱱ ᱛᱟᱦᱮᱸᱫ, ᱟᱸᱥ ᱛᱟᱦᱮᱸ ᱠᱟᱱ ᱛᱟᱦᱮᱸᱫ ᱟᱵᱚᱣᱟᱜ ᱡᱟᱦᱟᱸ ᱠᱞᱟᱥ, ᱢᱟᱱᱮ primary to higher secondary, class 1 ᱠᱷᱚᱱᱟᱜ ᱯᱞᱟᱥ 2 ᱫᱷᱟᱹᱵᱤᱡ ᱥᱟᱱᱛᱟᱲᱤ ᱛᱮ ᱚᱞᱚᱜ ᱯᱟᱲᱦᱟᱣ ᱱᱤᱛ ᱫᱷᱟᱹᱵᱤᱡ ᱛᱮ ᱵᱟᱝ ᱪᱟᱹᱞᱩ ᱟᱠᱟᱱᱟ᱾ ᱟᱸᱥ ᱛᱟᱦᱮᱸ ᱠᱟᱱᱟ ᱟᱹᱠᱤᱱᱟᱜ ᱢᱚᱱᱛᱨᱤ ᱵᱤᱫᱟᱹᱞ ᱨᱮᱜᱮ ᱚᱱᱟ ᱦᱩᱱᱟᱹᱝ ᱦᱩᱭ ᱠᱚᱜᱼᱟ, ᱟᱨ ᱟᱹᱠᱤᱱ ᱦᱚᱸ ᱟᱥᱣᱟᱥᱚᱱᱟ ᱠᱤᱱ ᱮᱢᱟᱫ ᱞᱮ ᱛᱟᱦᱮᱸᱫ ᱚᱱᱟ ᱵᱤᱫᱟᱹᱞ ᱨᱮ ᱡᱮ ᱵᱟᱝ ᱤᱧ ᱛᱟᱦᱮᱱ ᱵᱤᱫᱟᱹᱞ ᱨᱮᱜᱮ ᱡᱩᱫᱤ ᱱᱚᱣᱟ ᱛᱟᱵᱚ ᱵᱟᱝ ᱦᱩᱭᱩᱜᱼᱟ, ᱮᱱᱠᱷᱟᱱ ᱫᱚ ᱚᱠᱚᱭ ᱦᱚᱸ ᱵᱟᱠᱚ ᱠᱚᱨᱟᱣ ᱫᱟᱲᱮᱭᱟᱜᱼᱟ᱾ ᱟᱫᱚ ᱪᱮᱫ ᱵᱚ ᱢᱮᱱᱟ, ᱚᱱᱟ ᱢᱟ ᱵᱟᱹᱠᱤᱱ ᱠᱚᱨᱟᱣ ᱫᱟᱲᱮᱭᱟᱜ ᱜᱮᱭᱟ᱾ ᱟᱫᱚ ᱚᱱᱟ ᱫᱚ ᱯᱟᱞᱮ ᱟᱹᱠᱤᱱᱟᱜ ᱢᱤᱫᱴᱤᱡ ᱵᱷᱟᱜᱽᱭᱚ, ᱢᱟᱱᱮ ᱠᱚ ᱠᱷᱟᱨᱟᱯ ᱵᱚ ᱢᱮᱱ ᱫᱟᱲᱮᱭᱟᱜᱼᱟ, ᱵᱟᱠᱷᱟᱱ ᱟᱵᱚᱣᱟᱜ ᱡᱟᱹᱛᱤ ᱥᱟᱶᱛᱟ ᱨᱮᱱᱟᱜ ᱪᱮ ᱵᱷᱟᱥᱟ ᱨᱮᱱᱟᱜ ᱜᱚᱨᱚᱡᱽ ᱵᱟᱝ ᱛᱟᱦᱮᱸ ᱠᱟᱱᱟ, ᱚᱱᱟ ᱵᱚ ᱢᱮᱱ ᱫᱟᱲᱮᱭᱟᱜᱼᱟ᱾ ᱢᱮᱱᱠᱷᱟᱱ ᱱᱤᱛᱚᱜ ᱡᱟᱦᱟᱸᱭ ᱱᱟᱣᱟ ᱥᱚᱨᱠᱟᱨ ᱦᱮᱡ ᱟᱠᱟᱱᱟ, ᱟᱸᱥ ᱛᱟᱦᱮᱱ ᱠᱟᱱᱟ, ᱟᱹᱰᱤᱜᱟᱱ ᱜᱮ ᱟᱸᱥ ᱢᱮᱱᱟᱜᱼᱟ᱾ ᱟᱨ ᱟᱵᱚ ᱰᱟᱭᱨᱮᱠᱴ ᱟᱵᱚᱭᱤᱡ CM ᱥᱟᱞᱟᱜ ᱦᱚᱸᱵᱚ ᱧᱟᱯᱟᱢ ᱫᱟᱲᱮᱭᱟᱜ ᱠᱟᱱᱟ᱾ ᱟᱨ ᱛᱮᱦᱮᱧ ᱦᱚᱸ ᱟᱞᱮ ᱧᱟᱯᱟᱢ ᱠᱟᱛᱮ ᱥᱟᱱᱛᱟᱲ ᱛᱮᱜᱮ ᱞᱮ ᱨᱚᱯᱚᱲᱮᱱᱟ, ᱩᱱᱠᱤᱱ ᱟᱹᱰᱤ ᱵᱷᱟᱹᱜᱤ ᱠᱤᱱ ᱨᱚᱯᱚᱲᱮᱱᱟ᱾ ᱟᱨ CM ᱥᱟᱶᱛᱮ ᱟᱵᱚ ᱱᱟᱦᱟᱜ ᱡᱟᱦᱟᱱᱟᱜ ᱱᱤᱛᱚᱜ ᱨᱮᱱ ᱜᱚᱬᱚ ᱥᱤᱠᱠᱷᱟ ᱢᱚᱱᱛᱨᱤ ᱢᱮᱱᱟᱜ ᱠᱤᱱᱟ, ᱢᱟᱱᱚᱛᱟᱱ ᱱᱤᱛᱭᱟᱱᱚᱱᱫᱚ ᱜᱚᱱᱰᱚ ᱜᱚᱢᱠᱮ ᱛᱟᱹᱠᱤᱱ, ᱩᱱᱠᱤᱱ ᱵᱟᱠᱷᱨᱟ ᱦᱚᱸ ᱟᱞᱮ ᱫᱟᱹᱵᱤ ᱥᱟᱠᱟᱢ ᱞᱮ ᱮᱢ ᱟᱠᱟᱫᱼᱟ᱾ ᱟᱨ ᱟᱥᱚᱜ ᱠᱟᱱᱟᱞᱮ ᱯᱟᱞᱮᱱ ᱡᱟᱦᱟᱱᱟᱜ ᱟᱹᱰᱤ ᱫᱤᱱ ᱠᱷᱚᱱ ᱦᱚᱸ ᱢᱤᱫᱴᱤᱡ ᱠᱞᱟᱥ 1 ᱠᱷᱚᱱ 12 ᱫᱷᱟᱹᱵᱤᱡ ᱡᱟᱦᱟᱸ ᱯᱟᱲᱦᱟᱣ ᱪᱟᱹᱞᱩᱜ ᱢᱟ, ᱟᱨ ᱱᱤᱛ ᱫᱷᱟᱹᱵᱤᱡ ᱛᱮ ᱡᱟᱦᱟᱱᱟᱜ ᱥᱟᱱᱛᱟᱲ ᱛᱮ ᱢᱩᱲ ᱠᱟᱛᱮ ᱱᱟᱦᱟᱜ ᱨᱤᱠᱣᱟᱨᱢᱮᱱᱴ ᱵᱟᱝ ᱦᱩᱭᱩᱜ ᱠᱟᱱᱟ ᱥᱠᱩᱞ ᱠᱚᱨᱮ᱾ ᱯᱟᱞᱮᱱ ᱛᱮᱦᱮᱧ ᱟᱵᱷᱟᱥ ᱱᱟᱥᱮ ᱱᱟᱥᱮ ᱞᱮ ᱧᱟᱢ ᱠᱮᱜᱼᱟ᱾ ᱚᱱᱟ ᱱᱟᱦᱟᱜ ᱟᱵᱚ ᱥᱟᱱᱛᱟᱲᱤ ᱵᱟᱠᱷᱨᱟ ᱡᱟᱦᱟᱸ ᱯᱳᱥᱴ, ᱚᱱᱟ ᱱᱟᱦᱟᱜ ᱚᱰᱚᱠᱚᱜᱼᱟ᱾ ᱟᱫᱚ ᱟᱥ ᱛᱟᱦᱮᱱ ᱠᱟᱱᱟ ᱱᱩᱭ ᱥᱚᱨᱠᱟᱨᱮ ᱟᱵᱚᱭ ᱠᱟᱹᱢᱤᱭᱟᱵᱚᱱᱟ᱾ ᱪᱮᱫ ᱪᱮᱫ ᱰᱤᱢᱟᱱᱰ ᱛᱟᱦᱮᱸ ᱠᱟᱱᱟ? ᱰᱤᱢᱟᱱᱰ ᱫᱚ ᱱᱟᱦᱟᱜ ᱤᱨᱟᱹᱞ ᱜᱚᱴᱟᱝ ᱛᱟᱦᱮᱸ ᱠᱟᱱ ᱛᱟᱦᱮᱸᱫ᱾ ᱟᱵᱚᱣᱟᱜ ᱚᱱᱟ ᱠᱚ ᱵᱷᱤᱛᱨᱤ ᱨᱮ ᱦᱩᱭᱩᱜ ᱠᱟᱱᱟ ᱠᱞᱟᱥ 6 ᱠᱷᱚᱱ 12 ᱫᱷᱟᱹᱵᱤᱡ ᱱᱤᱛᱚᱜ ᱥᱟᱱᱛᱟᱲᱤ ᱢᱤᱫᱴᱤᱡ ᱥᱟᱵᱡᱮᱠᱴ ᱡᱟᱦᱟᱸ MIL paper ᱦᱩᱭᱮᱱ ᱵᱟᱠᱷᱟᱱ ᱚᱯᱥᱚᱱᱟᱞ ᱦᱩᱭᱮᱱ, ᱱᱤᱛ ᱫᱷᱟᱹᱵᱤᱡ ᱵᱟᱝ ᱪᱟᱹᱞᱩ ᱟᱠᱟᱱᱟ᱾ ᱛᱚ ᱚᱱᱟ ᱞᱚᱜᱚᱱ ᱛᱮ ᱞᱚᱜᱚᱱ ᱥᱚᱨᱠᱟᱨᱮ, ᱢᱟᱱᱮ ᱱᱩᱭ ᱥᱚᱨᱠᱟᱨᱮ ᱪᱟᱹᱞᱩ ᱢᱟ, ᱦᱤᱡᱩᱜ ᱥᱮᱥᱚᱱ ᱠᱷᱚᱱᱟᱜ ᱥᱟᱱᱛᱟᱲᱤ MIL ᱟᱨ ᱚᱯᱥᱚᱱᱟᱞ ᱯᱮᱯᱟᱨ ᱨᱮ ᱥᱟᱱᱛᱟᱲᱤ ᱤᱱᱠᱞᱩᱰ ᱢᱟᱭ᱾ ᱚᱱᱟ ᱥᱟᱶᱛᱮ ᱮᱴᱟᱜ ᱥᱟᱵᱡᱮᱠᱴ ᱠᱚᱨᱮ ᱡᱟᱦᱟᱸ ᱞᱮᱠᱟ ᱯᱳᱥᱴ ᱨᱤᱠᱣᱟᱨᱢᱮᱱᱴ ᱦᱩᱭᱩᱜ ᱠᱟᱱᱟ, ᱥᱴᱮᱴ ᱥᱤᱞᱮᱠᱥᱚᱱ ᱵᱳᱨᱰ ᱟᱨ ᱵᱟᱠᱷᱟᱱ ᱫᱚ OPSC ᱯᱟᱦᱴᱟ ᱠᱷᱚᱱᱟᱜ ᱡᱟᱦᱟᱸ ᱜᱮ ᱡᱩᱱᱤᱭᱚᱨ ᱞᱮᱠᱪᱟᱨ ᱨᱮᱱᱟᱜ ᱯᱳᱥᱴ ᱨᱤᱠᱣᱟᱨᱢᱮᱱᱴ ᱦᱩᱭᱩᱜ ᱠᱟᱱᱟ, ᱚᱱᱟ ᱨᱤᱠᱣᱟᱨᱢᱮᱱᱴ ᱦᱩᱭᱩᱜ ᱢᱟ᱾ ᱟᱨ ᱫᱚᱥᱟᱨ ᱫᱚ ᱱᱟᱦᱟᱜ, ᱫᱚᱥᱟᱨ ᱫᱟᱹᱵᱤ ᱥᱟᱠᱟᱢ ᱫᱚ ᱛᱟᱦᱮᱸ ᱠᱟᱱ ᱛᱟᱦᱮᱸᱫ, ᱟᱵᱚ ᱱᱟᱦᱟᱜ ᱡᱟᱦᱟᱸ, ᱦᱚᱸ, ᱵᱤᱮᱰ ᱱᱟᱦᱟᱜ ᱡᱟᱦᱟᱸ ᱱᱤᱛ ᱫᱷᱟᱹᱵᱤᱡ ᱛᱮ ᱳᱰᱤᱥᱟ ᱨᱮ ᱡᱩᱫᱤ ᱵᱚᱱ ᱧᱮᱞᱟ, ᱥᱟᱱᱛᱟᱲᱤ ᱵᱤᱮᱰ ᱫᱚ ᱱᱟᱦᱟᱜ ᱵᱟᱹᱱᱩᱜ ᱟᱠᱟᱫ᱾ ᱟᱫᱚ ᱟᱞᱮ ᱞᱮ ᱰᱤᱢᱟᱱᱰ ᱟᱠᱟᱫᱼᱟ ᱵᱟᱨᱤᱯᱚᱫᱟ ᱨᱮ ᱡᱟᱦᱟᱱᱟᱜ ᱢᱤᱫᱴᱤᱡ ᱜᱚᱵᱷᱢᱮᱱᱴ ᱵᱤᱮᱰ ᱠᱚᱞᱮᱡᱽ ᱢᱮᱱᱟᱜᱼᱟ, ᱡᱟᱦᱟᱸ ᱫᱚ ᱩᱛᱠᱚᱲᱢᱚᱬᱤ ᱜᱳᱯᱚᱵᱚᱱᱫᱷᱩ ᱠᱚᱞᱮᱡᱽ ᱚᱯᱷ ᱴᱤᱪᱟᱨ ᱮᱡᱩᱠᱮᱥᱚᱱ ᱵᱟᱨᱤᱯᱚᱫᱟ ᱨᱮ ᱡᱟᱦᱟᱸ ᱢᱮᱱᱟᱜᱼᱟ, ᱚᱸᱰᱮ 100ᱴᱤ ᱡᱮᱱᱟᱨᱮᱞ ᱵᱤᱮᱰ ᱛᱮ ᱯᱟᱲᱦᱟᱣ ᱪᱟᱞᱟᱜ ᱠᱟᱱᱟ᱾ ᱚᱸᱰᱮ ᱟᱞᱮᱭᱟᱜ ᱰᱤᱢᱟᱱᱰ ᱛᱟᱦᱮᱸ ᱠᱟᱱᱟ ᱡᱮ 50ᱴᱤ, ᱡᱟᱦᱟᱸ ᱞᱮᱠᱟ ᱵᱟᱨᱤᱯᱚᱫᱟ ᱰᱟᱭᱮᱴ ᱨᱮ 50ᱴᱤ ᱥᱟᱱᱛᱟᱲᱤ ᱰᱤᱮᱞᱮᱰ 2013-14 ᱥᱮᱥᱚᱱ ᱠᱷᱚᱱ ᱪᱟᱹᱞᱩ ᱟᱠᱟᱱᱟ, ᱚᱱᱠᱟᱜᱮ ᱦᱤᱡᱩᱜ 2024 ᱥᱮᱥᱚᱱ ᱠᱷᱚᱱᱟᱜ ᱱᱚᱣᱟ ᱤᱱᱥᱴᱤᱴᱤᱭᱩᱴ ᱨᱮ 50ᱴᱤ ᱥᱤᱴ ᱨᱮ ᱥᱟᱱᱛᱟᱲᱤ ᱵᱤᱮᱰ ᱪᱟᱹᱞᱩᱜ ᱢᱟ᱾ ᱤᱱᱟᱹ ᱛᱟᱭᱚᱢ ᱰᱤᱢᱟᱱᱰ ᱛᱟᱦᱮᱸ ᱠᱟᱱ ᱛᱟᱦᱮᱸᱱ ᱡᱟᱦᱟᱱᱟᱜ ᱟᱵᱚ ᱵᱤᱮᱰ ᱮᱢᱮᱰ ᱠᱳᱨᱥ ᱨᱮᱱᱟᱜ ᱡᱟᱦᱟᱸ ᱪᱟᱞᱟᱜ ᱠᱟᱱᱟ, ᱛᱚ ᱚᱱᱟᱨᱮ ᱱᱚᱣᱟ ᱢᱤᱫᱴᱤᱡ ᱜᱟᱭᱤᱰᱞᱟᱭᱤᱱ ᱢᱮᱱᱟᱜᱼᱟ, ᱡᱟᱦᱟᱱᱟᱜ ᱠᱚ ᱮᱯᱞᱟᱭᱮᱜᱼᱟ, ᱡᱟᱦᱟᱸ ᱛᱤᱱᱟᱹᱜ ᱜᱮ ᱮᱱᱤ ᱢᱟᱱᱮ ᱯᱤᱡᱤ ᱠᱚ ᱯᱟᱥ ᱠᱟᱜᱼᱟ ᱩᱱᱠᱩ ᱠᱚ ᱮᱯᱞᱟᱭ ᱫᱟᱲᱮᱭᱟᱜᱼᱟ, ᱢᱮᱱᱠᱷᱟᱱ ᱥᱟᱱᱛᱟᱲ ᱛᱮ ᱡᱟᱦᱟᱸ ᱛᱤᱱᱟᱹᱜ ᱯᱤᱡᱤ ᱠᱚ ᱯᱟᱥ ᱟᱣᱩᱴ ᱟᱠᱟᱫ ᱚᱸᱰᱮ ᱫᱚ ᱥᱟᱱᱛᱟᱲ ᱯᱤᱡᱤ ᱠᱚᱫᱚ ᱵᱟᱠᱚ ᱮᱞᱤᱡᱤᱵᱚᱞᱚᱜ ᱠᱟᱱᱟ, ᱵᱟᱠᱚ ᱮᱯᱞᱟᱭ ᱫᱟᱲᱮᱭᱟᱜ ᱠᱟᱱᱟ᱾ ᱛᱚ ᱟᱞᱮᱭᱟᱜ ᱚᱱᱟ ᱢᱤᱫᱴᱤᱡ ᱰᱤᱢᱟᱱᱰ ᱢᱮᱱᱟᱜᱼᱟ ᱡᱮ ᱱᱮᱠᱥᱴ ᱥᱮᱥᱚᱱ ᱠᱷᱚᱱᱟᱜ 2026-27 ᱠᱷᱚᱱᱟᱜ ᱚᱱᱟ ᱡᱟᱦᱟᱸ ᱵᱤᱮᱰ ᱮᱢᱮᱰ ᱠᱳᱨᱥ ᱪᱟᱞᱟᱜ ᱠᱟᱱᱟ, ᱚᱱᱟ ᱨᱮᱦᱚᱸ ᱥᱟᱱᱛᱟᱲᱤ ᱛᱮ ᱯᱤᱡᱤ ᱯᱟᱹᱴᱷᱩᱣᱟᱹ ᱠᱚ ᱯᱷᱚᱨᱢ ᱮᱯᱞᱟᱭ ᱨᱮᱱᱟᱜ ᱫᱟᱣ ᱠᱚ ᱧᱟᱢᱟ᱾ ᱤᱱᱟᱹ ᱯᱚᱨᱮ ᱰᱤᱢᱟᱱᱰ ᱛᱟᱞᱮ ᱛᱟᱦᱮᱸ ᱠᱟᱱᱟ, ᱫᱤᱱ ᱠᱟᱞᱚᱢ ᱠᱷᱚᱱᱟᱜ ᱡᱩᱫᱤ ᱟᱵᱚ ᱵᱚᱱ ᱧᱮᱞᱟ, ᱡᱟᱦᱟᱸ ᱳᱰᱤᱥᱟ ᱜᱚᱵᱷᱢᱮᱱᱴ ᱯᱟᱦᱴᱟ ᱠᱷᱚᱱ ᱥᱤᱯᱮᱴ ᱠᱚᱢᱚᱱ ᱯᱤᱡᱤ ᱮᱱᱴᱨᱟᱱᱥ ᱴᱮᱥᱴ ᱦᱩᱭᱩᱜ ᱠᱟᱱᱟ, ᱚᱱᱟᱨᱮ ᱡᱟᱦᱟᱸᱭ ᱠᱚ ᱥᱟᱱᱛᱟᱲᱤ ᱮᱢᱟᱭᱮᱞ ᱠᱚ ᱫᱚᱦᱚ ᱟᱠᱟᱫᱼᱟ, ᱢᱤᱫᱴᱤᱡ ᱯᱮᱯᱟᱨ 100 ᱢᱟᱨᱠ ᱨᱮᱱᱟᱜ, ᱩᱱᱠᱩ ᱫᱚ ᱥᱟᱱᱛᱟᱲᱤ ᱯᱤᱡᱤ ᱵᱟᱠᱷᱨᱟ ᱵᱟᱠᱚ ᱮᱞᱤᱡᱤᱵᱚᱞᱚᱜ ᱠᱟᱱᱟ᱾ ᱚᱱᱟ ᱢᱟᱲᱟᱝ ᱫᱚᱠᱚ ᱮᱞᱤᱡᱤᱵᱚᱞᱚᱜ ᱠᱟᱱ ᱛᱟᱦᱮᱸᱫ᱾ ᱟᱫᱚ ᱚᱱᱟᱜᱮ ᱰᱤᱢᱟᱱᱰ ᱟᱞᱮᱭᱟᱜ ᱛᱟᱦᱮᱸ ᱠᱟᱱᱟ, ᱡᱮᱦᱮᱛᱩ ᱥᱟᱱᱛᱟᱲ ᱯᱤᱡᱤ ᱠᱚ ᱪᱮ ᱜᱨᱮᱡᱩᱭᱮᱥᱚᱱ ᱠᱚᱫᱚ ᱱᱮ ᱠᱚᱢ ᱫᱤᱱ ᱨᱮᱜᱮ ᱪᱟᱹᱞᱩ ᱟᱠᱟᱱᱟ, ᱟᱫᱚ ᱥᱚᱨᱠᱟᱨ ᱚᱱᱟ ᱜᱮᱞᱮ ᱨᱤᱠᱩᱭᱮᱥᱴ ᱟᱠᱟᱫᱮᱭᱟ᱾ ᱟᱨ ᱱᱚᱜᱼᱚᱭ ᱱᱟᱦᱟᱜ ᱚᱱᱟᱨᱥ ᱠᱚᱦᱚᱸ ᱢᱚᱬᱮ ᱜᱚᱴᱟᱝ ᱠᱚᱞᱮᱡᱽ ᱨᱮᱜᱮ ᱪᱟᱹᱞᱩ ᱟᱠᱟᱱᱟ, ᱚᱱᱟ ᱦᱤᱥᱟᱹᱵ ᱛᱮ ᱚᱱᱟᱨᱥ ᱜᱤᱫᱽᱨᱟᱹ ᱢᱟ ᱱᱤᱛᱚᱜ ᱵᱟᱠᱚ ᱯᱟᱥ ᱟᱣᱩᱴᱚᱜ ᱠᱟᱱᱟ᱾ ᱛᱚ ᱡᱟᱦᱟᱸᱭ ᱜᱮ ᱱᱟᱦᱟᱜ ᱥᱟᱱᱛᱟᱲᱤ ᱮᱢᱟᱭᱮᱞ ᱠᱚ ᱥᱮ ᱚᱞ ᱠᱟᱛᱮ ᱜᱨᱮᱡᱩᱭᱮᱥᱚᱱ ᱠᱚ ᱠᱚᱢᱯᱞᱤᱴ ᱮᱜᱼᱟ, ᱩᱱᱠᱩ ᱯᱟᱹᱴᱷᱩᱣᱟᱹ ᱦᱚᱸ ᱥᱟᱱᱛᱟᱲᱤ ᱯᱤᱡᱤ ᱚᱞᱚᱜ ᱵᱟᱠᱷᱨᱟ ᱫᱟᱣ ᱠᱚ ᱧᱟᱢᱟ᱾ ᱟᱨ ᱤᱱᱟᱹ ᱛᱟᱭᱚᱢ ᱰᱤᱢᱟᱱᱰ ᱛᱟᱦᱮᱸ ᱠᱟᱱᱟ ᱟᱵᱚ ᱳᱰᱤᱥᱟ ᱥᱤᱵᱤᱞ ᱥᱟᱨᱵᱷᱤᱥ ᱨᱮᱱᱟᱜ ᱡᱟᱦᱟᱸ ᱳᱯᱤᱮᱥᱥᱤ ᱯᱟᱦᱴᱟ ᱠᱚ ᱠᱚᱱᱰᱟᱠᱴᱚᱜ ᱠᱟᱱᱟ, ᱱᱤᱛ ᱫᱷᱟᱹᱵᱤᱡ ᱛᱮ ᱚᱸᱰᱮ ᱤᱱᱰᱤᱭᱟᱱ ᱞᱤᱴᱟᱨᱮᱪᱟᱨ ᱯᱮᱯᱟᱨ ᱞᱮᱠᱟᱛᱮ ᱥᱟᱱᱛᱟᱲᱤ ᱫᱚ ᱵᱟᱝ ᱤᱱᱠᱞᱩᱰ ᱟᱠᱟᱱᱟ᱾ ᱛᱚ ᱢᱟᱲᱟᱝ ᱫᱤᱱ ᱫᱤᱨᱜᱷᱚ 2-3 ᱵᱚᱪᱷᱚᱨ ᱦᱩᱭᱩᱜ ᱠᱟᱱᱟ ᱰᱤᱢᱟᱱᱰ ᱟᱞᱮᱭᱟᱜ ᱱᱚᱣᱟ ᱦᱚᱸ ᱛᱟᱦᱮᱱ ᱠᱟᱱᱟ᱾ ᱟᱫᱚ ᱛᱮᱦᱮᱧ ᱦᱚᱸ ᱚᱱᱟ ᱢᱤᱫᱴᱤᱡ ᱯᱚᱭᱮᱱᱴ ᱛᱟᱞᱮ ᱛᱟᱦᱮᱸ ᱠᱟᱱ ᱛᱟᱦᱮᱸᱫ ᱡᱮ ᱳᱰᱤᱥᱟ ᱥᱤᱵᱤᱞ ᱥᱟᱨᱵᱷᱤᱥ ᱨᱮ ᱥᱟᱱᱛᱟᱲᱤ ᱦᱚᱸ ᱢᱤᱫᱴᱤᱡ ᱤᱱᱰᱤᱭᱟᱱ ᱞᱤᱴᱟᱨᱮᱪᱟᱨ ᱯᱮᱯᱟᱨ ᱞᱮᱠᱟᱛᱮ ᱛᱟᱦᱮᱱ ᱢᱟ᱾ ᱤᱱᱟᱹ ᱛᱟᱭᱚᱢ ᱰᱤᱢᱟᱱᱰ ᱛᱟᱦᱮᱸ ᱠᱟᱱ ᱠᱟᱱᱟ ᱱᱤᱛᱚᱜ ᱱᱟᱦᱟᱜ ᱡᱟᱦᱟᱸ ᱠᱚᱞᱮᱡᱽ ᱠᱚᱨᱮ ᱜᱮ ᱱᱟᱣᱟ ᱚᱱᱟᱨᱥ, ᱱᱟᱣᱟ ᱥᱟᱵᱡᱮᱠᱴ ᱚᱱᱟᱨᱥ ᱠᱷᱩᱞᱟᱹᱜ ᱠᱟᱱᱟ, ᱚᱱᱟ ᱫᱚ ᱥᱮᱞᱯᱷ ᱯᱷᱟᱭᱱᱟᱱᱥ ᱢᱳᱰ ᱛᱮ ᱠᱷᱩᱞᱟᱹᱜ ᱠᱟᱱᱟ᱾ ᱛᱚ ᱚᱸᱰᱮ ᱡᱩᱫᱤ ᱵᱚᱱ ᱧᱮᱞᱟ, ᱟᱵᱚ ᱥᱟᱱᱛᱟᱲ ᱢᱟᱱᱮ ᱟᱹᱫᱤᱵᱟᱹᱥᱤ ᱠᱚᱫᱚ ᱡᱮᱦᱮᱛᱩ ᱨᱮᱸᱜᱮᱡ ᱚᱲᱟᱜ ᱨᱮᱱ ᱯᱟᱹᱴᱷᱩᱣᱟᱹ ᱠᱚ ᱠᱟᱱᱟ ᱠᱚ, ᱛᱚ ᱛᱚ ᱱᱤᱛᱚᱜ ᱡᱩᱫᱤ ᱥᱟᱱᱛᱟᱲ ᱚᱱᱟᱨᱥ ᱡᱟᱦᱟᱸ ᱠᱚᱞᱮᱡᱽ ᱨᱮᱜᱮ ᱠᱷᱩᱞᱟᱹᱜᱼᱟ, ᱮᱱᱠᱷᱟᱱ ᱥᱮᱞᱯᱷ ᱯᱷᱟᱭᱱᱟᱱᱥ ᱢᱳᱰ ᱛᱮᱠᱚ ᱠᱷᱩᱞᱟᱹᱭᱟ᱾ ᱡᱩᱫᱤ ᱚᱱᱟ ᱥᱮᱞᱯᱷ ᱯᱷᱟᱭᱱᱟᱱᱥ ᱢᱳᱰ ᱛᱮᱠᱚ ᱠᱷᱩᱞᱟᱹᱭᱟ, ᱮᱱᱠᱷᱟᱱ ᱚᱱᱟ ᱨᱮᱱᱟᱜ ᱮᱰᱢᱤᱥᱚᱱ ᱯᱷᱤ ᱠᱚᱫᱚ ᱟᱹᱰᱤ ᱰᱷᱮᱨ ᱜᱮ ᱛᱟᱦᱮᱱ ᱠᱟᱱᱟ, 7,000, 8,000, 10,000 ᱦᱚᱸ ᱱᱚᱝᱠᱟ ᱛᱟᱦᱮᱱ ᱠᱟᱱᱟ᱾ ᱟᱫᱚ ᱥᱚᱨᱠᱟᱨ ᱴᱷᱮᱱ ᱱᱚᱣᱟ ᱜᱮ ᱨᱤᱠᱩᱭᱮᱥᱴ ᱟᱞᱮᱭᱟᱜ ᱛᱟᱦᱮᱸ ᱠᱟᱱ ᱛᱟᱦᱮᱸᱫ, ᱡᱮᱦᱮᱛᱩ ᱥᱟᱱᱛᱟᱲ ᱛᱮ ᱚᱞᱚᱜ ᱯᱟᱲᱦᱟᱣ ᱱᱚᱜᱼᱚᱭ ᱠᱚᱢ ᱫᱤᱱ ᱨᱮᱜᱮ ᱪᱟᱹᱞᱩ ᱟᱠᱟᱱᱟ ᱟᱨ ᱮᱴᱟᱜᱟᱜ ᱠᱚᱫᱚ ᱢᱟᱲᱟᱝ ᱠᱷᱚᱱ ᱪᱟᱹᱞᱩ ᱟᱠᱟᱱᱟ, ᱚᱱᱟ ᱦᱤᱥᱟᱹᱵ ᱛᱮ ᱡᱟᱦᱟᱸ ᱜᱮ ᱱᱤᱛᱚᱜ ᱡᱟᱦᱟᱸ ᱠᱚᱞᱮᱡᱽ ᱨᱮᱜᱮ ᱥᱟᱱᱛᱟᱲᱤ ᱚᱱᱟᱨᱥ ᱡᱩᱫᱤ ᱠᱷᱩᱞᱟᱹᱜᱼᱟ, ᱮᱱᱠᱷᱟᱱ ᱫᱚ ᱚᱱᱟ ᱫᱚ ᱥᱮᱞᱯᱷ ᱯᱷᱟᱭᱱᱟᱱᱥ ᱵᱟᱝ ᱠᱟᱛᱮ ᱨᱮᱜᱩᱞᱟᱨ ᱢᱳᱰ ᱛᱮ ᱟᱵᱚ ᱮᱢᱟ ᱵᱚᱱ ᱢᱟ᱾ ᱤᱱᱟᱹ ᱛᱟᱭᱚᱢ ᱟᱨ ᱢᱤᱫᱴᱤᱡ ᱰᱤᱢᱟᱱᱰ ᱛᱟᱦᱮᱸ ᱠᱟᱱ ᱛᱟᱦᱮᱸᱫ, ᱱᱤᱛ ᱫᱷᱟᱹᱵᱤᱡ ᱛᱮ ᱟᱵᱚ FM university ᱟᱨ DD university ᱡᱟᱦᱟᱱᱟᱜ ᱠᱮᱣᱡᱷᱚᱨ ᱨᱮ ᱢᱮᱱᱟᱜ ᱟᱠᱟᱫ, ᱚᱱᱟ ᱚᱱᱰᱟᱨ ᱨᱮ ᱡᱟᱦᱟᱸ ᱛᱤᱱᱟᱹᱜ ᱜᱮ ᱮᱯᱷᱤᱞᱤᱭᱮᱴᱮᱰ ᱰᱤᱜᱽᱨᱤ ᱠᱚᱞᱮᱡᱽ ᱠᱚ ᱢᱮᱱᱟᱜᱼᱟ, ᱚᱱᱟ ᱠᱚᱨᱮ ᱥᱟᱱᱛᱟᱲᱤ ML ᱱᱤᱛ ᱫᱷᱟᱹᱵᱤᱡ ᱛᱮ ᱵᱟᱝ ᱤᱱᱴᱨᱳᱰᱤᱭᱩᱥ ᱟᱠᱟᱱᱟ᱾ ᱛᱚ ᱚᱱᱟᱜᱮ ᱦᱤᱡᱩᱜ ᱥᱮᱪᱮᱫ ᱥᱮᱨᱢᱟ ᱠᱷᱚᱱᱟᱜ ᱥᱟᱱᱛᱟᱲᱤ MIL ᱚᱱᱟ ᱤᱭᱩᱱᱤᱵᱷᱟᱨᱥᱤᱴᱤ ᱚᱱᱰᱟᱨ ᱡᱟᱦᱟᱸ ᱜᱮ ᱰᱤᱜᱽᱨᱤ ᱠᱚᱞᱮᱡᱽ ᱠᱚ ᱢᱮᱱᱟᱜᱼᱟ, ᱚᱱᱟᱨᱮ ᱤᱱᱴᱨᱳᱰᱤᱭᱩᱥᱚᱜ ᱢᱟ᱾ ᱱᱚᱜᱼᱚ ᱱᱚᱝᱠᱟ ᱱᱟᱦᱟᱜ CM ᱛᱤᱠᱤᱱ ᱴᱷᱮᱱ ᱫᱚ ᱫᱟᱹᱵᱤ ᱥᱟᱠᱟᱢ ᱛᱟᱦᱮᱸ ᱞᱮᱱ ᱛᱟᱦᱮᱸᱫ᱾ ᱟᱨ ᱟᱵᱚ ᱵᱤᱫᱽᱫᱟᱞᱚᱭ ᱜᱚᱬᱚ ᱥᱤᱠᱠᱷᱟ ᱢᱚᱱᱛᱨᱤ ᱴᱷᱮᱱ ᱫᱚ ᱱᱟᱦᱟᱜ ᱚᱸᱰᱮ ᱦᱚᱸ ᱢᱚᱬᱮ ᱛᱩᱨᱩᱭ ᱜᱚᱴᱟᱝ ᱰᱤᱢᱟᱱᱰ ᱛᱟᱦᱮᱸ ᱠᱟᱱ ᱛᱟᱦᱮᱸᱫ᱾ ᱚᱱᱟ ᱫᱚ ᱱᱟᱦᱟᱜ ᱦᱩᱭᱩᱜ ᱠᱟᱱᱟ, ᱢᱤᱫ ᱨᱮ ᱥᱚᱨᱠᱟᱨᱟᱜ ᱱᱤᱭᱚᱢ ᱞᱮᱠᱟᱛᱮ ᱡᱟᱦᱟᱸ ᱥᱠᱩᱞ ᱨᱮ 20 ᱡᱚᱱ ᱠᱷᱚᱱ ᱵᱤᱥᱛᱤ ᱚᱱᱟ ᱵᱷᱟᱥᱟ ᱨᱮᱱ ᱯᱟᱹᱴᱷᱩᱣᱟᱹ ᱠᱚ ᱛᱟᱦᱮᱱᱟ, ᱩᱱᱠᱩ ᱞᱟᱹᱜᱤᱫ ᱢᱤᱫᱴᱤᱡ ᱯᱳᱥᱴ ᱨᱤᱠᱩᱣᱟᱨᱢᱮᱱᱴ ᱦᱩᱭᱩᱜᱼᱟ᱾ ᱛᱚ ᱚᱱᱟᱜᱮ ᱫᱟᱹᱵᱤ ᱛᱟᱦᱮᱸ ᱠᱟᱱ ᱛᱟᱦᱮᱸᱫ ᱡᱮ ᱡᱟᱦᱟᱸ ᱥᱠᱩᱞ ᱨᱮ ᱥᱟᱱᱛᱟᱲ ᱵᱷᱟᱥᱟᱵᱷᱟᱥᱤ ᱯᱟᱹᱴᱷᱩᱣᱟᱹ 20 ᱠᱷᱚᱱ ᱵᱤᱥᱛᱤ ᱢᱮᱱᱟᱜ ᱠᱚᱣᱟ, ᱚᱸᱰᱮ ᱢᱤᱫᱴᱤᱡ ᱥᱟᱱᱛᱟᱲᱤ ᱯᱳᱥᱴ ᱠᱨᱤᱭᱮᱴᱚᱜ ᱢᱟ᱾ ᱟᱨ ᱤᱱᱟᱹ ᱛᱟᱭᱚᱢ ᱫᱚᱥᱟᱨ ᱫᱚ ᱦᱟᱸᱜ ᱫᱟᱹᱵᱤ ᱛᱟᱦᱮᱸ ᱠᱟᱱ ᱛᱟᱦᱮᱸᱫ, ᱱᱚᱜᱼᱚᱭ ᱡᱮ 2013-14 ᱠᱷᱚᱱ ᱥᱟᱱᱛᱟᱲᱤ D.El.Ed, ᱡᱟᱦᱟᱸ ᱚᱞᱪᱤᱠᱤ ᱥᱤᱴᱤ ᱵᱚ ᱢᱮᱱᱟ ᱵᱟᱨᱤᱯᱚᱫᱟ ᱰᱟᱭᱮᱴ ᱨᱮ, ᱚᱸᱰᱮ ᱠᱷᱚᱱᱟᱜ ᱱᱤᱛ ᱫᱷᱟᱹᱵᱤᱡ ᱛᱮ ᱯᱟᱠᱟᱯᱟᱠᱤ 500-500 ᱜᱟᱱ ᱯᱟᱹᱴᱷᱩᱣᱟᱹ ᱠᱚ ᱯᱟᱥ ᱟᱣᱩᱴ ᱟᱠᱟᱱᱟ᱾ ᱢᱮᱱᱠᱷᱟᱱ ᱩᱱᱠᱩ ᱞᱟᱹᱜᱤᱫ ᱛᱮ ᱥᱚᱨᱠᱟᱨ ᱱᱤᱛ ᱫᱷᱟᱹᱵᱤᱡ ᱛᱮ ᱮᱯᱚᱭᱮᱱᱴᱢᱮᱱᱴ ᱵᱟᱭ ᱚᱰᱚᱠ ᱟᱠᱟᱫᱼᱟ᱾ ᱟᱨ ᱡᱩᱫᱤ ᱵᱚᱱ ᱧᱮᱞᱟ, ᱮᱴᱟᱜᱟᱜ ᱯᱳᱥᱴ ᱠᱚᱵᱚᱱ ᱧᱮᱞᱟ, ᱡᱮᱱᱟᱨᱮᱞ ᱯᱳᱥᱴ ᱦᱩᱭᱮᱱ, ᱵᱟᱠᱷᱟᱱ ᱩᱨᱫᱩ, ᱛᱮᱞᱮᱜᱩ, ᱵᱮᱝᱜᱚᱞᱤ, ᱩᱱᱠᱩ ᱞᱟᱹᱜᱤᱫ ᱫᱚ ᱯᱳᱥᱴ ᱨᱤᱠᱩᱣᱟᱨᱢᱮᱱᱴ ᱦᱩᱭᱩᱜ ᱠᱟᱱᱟ᱾ ᱢᱮᱱᱠᱷᱟᱱ ᱥᱟᱱᱛᱟᱲᱤ ᱛᱮ ᱡᱟᱦᱟᱸ ᱠᱚ D.El.Ed ᱠᱚ ᱠᱚᱨᱟᱣ ᱠᱟᱜᱼᱟ, ᱩᱱᱠᱩ ᱞᱟᱹᱜᱤᱫ ᱨᱤᱠᱩᱣᱟᱨᱢᱮᱱᱴ ᱵᱟᱝ ᱦᱩᱭᱩᱜ ᱠᱟᱱᱟ᱾ ᱛᱚ ᱚᱱᱟᱜᱮ ᱥᱚᱨᱠᱟᱨ ᱴᱷᱮᱱ ᱫᱟᱹᱵᱤ ᱛᱟᱦᱮᱸ ᱠᱟᱱ ᱛᱟᱦᱮᱸᱫ ᱡᱮ ᱞᱚᱜᱚᱱ ᱛᱮ ᱞᱚᱜᱚᱱ ᱱᱩᱠᱩ ᱡᱟᱦᱟᱸᱭ ᱥᱟᱱᱛᱟᱲ ᱛᱮ D.El.Ed ᱠᱚ ᱠᱚᱨᱟᱣ ᱠᱟᱜᱼᱟ, ᱩᱱᱠᱩ ᱞᱟᱹᱜᱤᱫ ᱯᱳᱥᱴ ᱮ ᱚᱰᱚᱠ ᱢᱟ᱾ ᱤᱱᱟᱹ ᱛᱟᱭᱚᱢ ᱫᱚ ᱱᱟᱦᱟᱜ ᱫᱟᱹᱵᱤ ᱛᱟᱦᱮᱸ ᱠᱟᱱ ᱛᱟᱦᱮᱸᱫ, ᱟᱵᱚ ᱡᱩᱫᱤ ᱵᱚᱱ ᱧᱮᱞᱟ, ᱱᱚᱣᱟ OTET, ᱡᱟᱦᱟᱸ ᱳᱰᱤᱥᱟ ᱴᱤᱪᱟᱨ ᱮᱞᱤᱡᱤᱵᱤᱞᱤᱴᱤ ᱴᱮᱥᱴ, BSE conduct ᱮᱫᱟᱭ, ᱡᱚᱠᱷᱚᱱ ᱥᱟᱱᱛᱟᱲᱤ ᱛᱮ D.El.Ed ᱠᱚ ᱵᱷᱚᱨᱛᱤᱜ ᱠᱟᱱᱟ, ᱮᱰᱢᱤᱥᱚᱱᱚᱜ ᱠᱟᱱᱟ ᱠᱚ, ᱮᱱᱴᱨᱟᱱᱥ ᱠᱚ ᱮᱢᱮᱜᱼᱟ, ᱩᱱ ᱡᱚᱦᱚᱜ ᱫᱚ ᱩᱱᱠᱩ ᱜᱤᱫᱽᱨᱟᱹ ᱥᱟᱱᱛᱟᱲᱤ ᱞᱮᱝᱜᱩᱭᱮᱡᱽ ᱢᱤᱫᱴᱤᱡ MIL paper Santali Ol Chiki ᱛᱮ ᱛᱟᱦᱮᱱ ᱠᱟᱱᱟ᱾ ᱟᱪᱪᱷᱟ, ᱡᱚᱠᱷᱚᱱ ᱩᱱᱠᱩ ᱠᱚ 2 ᱵᱚᱨᱥᱚ ᱠᱚ ᱴᱨᱮᱱᱤᱝᱚᱜ ᱠᱟᱱᱟ, ᱯᱷᱟᱥᱴ ᱤᱭᱟᱨ ᱨᱮ ᱢᱤᱫᱴᱤᱡ ᱞᱮᱝᱜᱩᱭᱮᱡᱽ ᱯᱮᱯᱟᱨ, ᱚᱱᱟ ᱦᱚᱸ ᱥᱟᱱᱛᱟᱲᱤ ᱚᱞᱪᱤᱠᱤ ᱛᱮ ᱛᱟᱦᱮᱱ ᱠᱟᱱᱟ᱾ ᱢᱮᱱᱠᱷᱟᱱ OTET ᱨᱮ ᱡᱩᱫᱤ ᱵᱚᱱ ᱧᱮᱞᱟ, ᱚᱸᱰᱮ ᱫᱚ ᱥᱟᱱᱛᱟᱲᱤ ᱡᱟᱦᱟᱸ MIL paper, ᱚᱱᱟ ᱫᱚ ᱥᱟᱱᱛᱟᱲᱤ ᱫᱚ ᱵᱟᱝ ᱛᱟᱦᱮᱱ ᱠᱟᱱᱟ᱾ ᱛᱚ ᱮᱱᱠᱷᱟᱱ ᱢᱟ ᱱᱚᱣᱟ ᱢᱟ ᱟᱹᱰᱤ ᱢᱟᱨᱟᱝ ᱟᱵᱚ ᱞᱟᱹᱜᱤᱫ ᱛᱮ ᱦᱟᱹᱱ ᱠᱟᱱᱟ᱾ ᱛᱚ ᱚᱱᱟᱜᱮ ᱥᱚᱨᱠᱟᱨ ᱴᱷᱮᱱ ᱫᱟᱹᱵᱤ ᱛᱟᱦᱮᱱ ᱠᱟᱱᱟ, ᱡᱮᱦᱮᱛᱩ ᱩᱱᱠᱩ ᱮᱱᱴᱨᱟᱱᱥ ᱮᱢ ᱡᱚᱦᱚᱜ ᱦᱚᱸ MIL Santali ᱠᱚ ᱮᱢ ᱠᱮᱜᱼᱟ, ᱟᱨ D.El.Ed ᱡᱚᱠᱷᱚᱱ ᱠᱚ ᱴᱨᱮᱱᱤᱝ ᱮᱱᱟ ᱩᱱ ᱡᱚᱦᱚᱜ ᱦᱚᱸ ᱢᱤᱫᱴᱤᱡ ᱯᱮᱯᱟᱨ ᱠᱚ ᱮᱢ ᱠᱮᱜᱼᱟ᱾ ᱛᱚ ᱩᱱᱠᱩ ᱞᱟᱹᱜᱤᱫ OTET ᱪᱮᱫᱟᱜ ᱥᱟᱱᱛᱟᱲᱤ ᱛᱮ ᱵᱟᱝ ᱛᱟᱦᱮᱱᱟ? ᱛᱚ ᱚᱱᱟᱜᱮ ᱥᱚᱨᱠᱟᱨ ᱴᱷᱮᱱ ᱫᱟᱹᱵᱤ ᱛᱟᱦᱮᱱᱟ ᱡᱮ ᱡᱚᱠᱷᱚᱱ ᱱᱮᱠᱥᱴ OTET exam ᱦᱩᱭᱩᱜᱼᱟ, ᱚᱱᱟ ᱞᱟᱹᱜᱤᱫ ᱥᱟᱱᱛᱟᱲᱤ ᱛᱮᱦᱚᱸ ᱠᱚᱥᱪᱮᱱ ᱦᱤᱡᱩᱜ ᱢᱟ᱾ ᱟᱨ ᱤᱱᱟᱹ ᱛᱟᱭᱚᱢ ᱫᱟᱹᱵᱤ ᱛᱟᱦᱮᱸ ᱠᱟᱱᱟ, ᱱᱚᱜᱼᱚᱭ ᱡᱮ ᱟᱵᱚ ᱵᱚᱱ ᱧᱮᱞᱮᱜᱼᱟ ᱱᱩᱛᱚᱱ ᱥᱤᱠᱠᱷᱟ ᱱᱤᱛᱤ, NEP 2020, ᱱᱚᱣᱟ ᱨᱮ ᱥᱚᱨᱠᱟᱨ ᱡᱟᱦᱟᱱᱟᱜ ᱮ ᱞᱟᱹᱭᱮᱜᱼᱟ, ᱚᱝᱜᱚᱱᱵᱟᱲᱤ ᱠᱚ ᱱᱟᱦᱟᱜ ᱱᱚᱣᱟ ᱡᱟᱦᱟᱸ ᱵᱟᱞ ᱵᱟᱴᱤᱠᱟ ᱥᱟᱞᱟᱜ ᱮ ᱢᱮᱥᱟᱭᱮᱜᱼᱟ, ᱡᱮ ᱯᱨᱟᱭᱢᱟᱨᱤ ᱥᱠᱩᱞ ᱥᱟᱞᱟᱜ ᱮ ᱢᱮᱥᱟᱭᱮᱜᱼᱟ᱾ ᱛᱚ ᱚᱸᱰᱮ ᱡᱩᱫᱤ ᱵᱚᱱ ᱧᱮᱞᱟ, ᱟᱹᱰᱤᱜᱟᱱ ᱟᱵᱚᱨᱮᱱ ᱯᱟᱹᱴᱷᱩᱣᱟᱹ ᱠᱚ ᱥᱟᱱᱛᱟᱲ ᱛᱮ ᱡᱟᱦᱟᱸ ᱠᱚ ᱱᱟᱦᱟᱜ ᱠᱚ ᱨᱚᱲ ᱠᱟᱱᱟ, ᱩᱱᱠᱩ ᱫᱚ ᱩᱲᱤᱭᱟ ᱫᱚ ᱵᱟᱠᱚ ᱵᱩᱡᱷᱟᱹᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱩᱱᱠᱩ ᱠᱚ ᱯᱟᱲᱦᱟᱣ ᱠᱚ ᱞᱟᱹᱜᱤᱫ ᱟᱵᱚᱨᱮᱱ ᱴᱤᱪᱟᱨ ᱠᱚᱠᱚ ᱮᱯᱚᱭᱮᱱᱴᱢᱮᱱᱴ ᱠᱚᱢᱟ᱾ ᱤᱱᱟᱹ ᱛᱟᱭᱚᱢ ᱵᱚᱱ ᱧᱮᱞᱟ ᱚᱱᱟ ᱢᱟᱫᱽᱫᱷᱚᱢᱤᱠ ᱥᱤᱠᱠᱷᱟ, ᱢᱮᱱᱫᱚ ᱠᱞᱟᱥ 6 ᱠᱷᱚᱱᱟᱜ 10 ᱫᱷᱟᱹᱵᱤᱡ, ᱚᱸᱰᱮ ᱡᱩᱫᱤ ᱵᱚᱱ ᱧᱮᱞᱟ ᱱᱟᱦᱟᱜ ᱛᱷᱨᱤ ᱞᱮᱝᱜᱩᱭᱮᱡᱽ ᱯᱷᱚᱨᱢᱩᱞᱟ ᱡᱟᱦᱟᱸ ᱢᱮᱱᱟᱜᱼᱟ, ᱚᱱᱟᱨᱮ ᱩᱲᱤᱭᱟ ᱥᱟᱶᱛᱮ ᱩᱨᱫᱩ, ᱛᱮᱞᱮᱜᱩ, ᱵᱟᱝᱞᱟ, ᱦᱤᱱᱫᱤ ᱟᱨ ᱟᱞᱴᱟᱨᱱᱮᱴᱤᱵᱷ ᱢᱟᱱᱮ ᱯᱮᱯᱟᱨ ᱛᱟᱦᱮᱱ ᱠᱟᱱᱟ᱾ ᱛᱚ ᱢᱮᱱᱠᱷᱟᱱ ᱚᱸᱰᱮ ᱫᱚ ᱟᱵᱚᱣᱟᱜ ᱥᱟᱱᱛᱟᱲᱤ ᱫᱚ ᱱᱟᱦᱟᱜ ᱵᱟᱝ ᱛᱟᱦᱮᱱ ᱠᱟᱱᱟ᱾ ᱚᱸᱰᱮ ᱥᱟᱱᱛᱟᱲᱤ ᱦᱚᱸ ᱢᱤᱫᱴᱤᱡ MIL paper ᱞᱮᱠᱟᱛᱮ ᱟᱨ ᱛᱷᱟᱨᱰ ᱞᱮᱝᱜᱩᱭᱮᱡᱽ ᱞᱮᱠᱟᱛᱮ ᱱᱟᱦᱟᱜ ᱛᱟᱦᱮᱱ ᱢᱟ᱾ ᱟᱨ ᱤᱱᱟᱹ ᱛᱟᱭᱚᱢ ᱱᱟᱦᱟᱜ ᱯᱞᱟᱥ 2 ᱨᱮᱦᱚᱸ ᱡᱟᱦᱟᱸ ᱞᱮᱠᱟ ᱟᱵᱚ MIL ᱵᱚ ᱯᱟᱲᱦᱟᱣ ᱠᱟᱱᱟ ᱩᱲᱤᱭᱟ ᱠᱚ, ᱵᱟᱠᱷᱟᱱ ᱩᱨᱫᱩ, ᱵᱮᱝᱜᱚᱞᱤ, ᱛᱮᱞᱮᱜᱩ ᱠᱚ, ᱟᱞᱴᱟᱨᱱᱮᱴᱤᱵᱷ ᱤᱝᱞᱤᱥ ᱛᱟᱦᱮᱱ ᱠᱟᱱ ᱛᱟᱦᱮᱸᱫ, MIL ᱟᱨ ᱚᱯᱥᱚᱱᱟᱞ, ᱚᱱᱟ ᱨᱮᱦᱚᱸ ᱥᱟᱱᱛᱟᱲᱤ ᱱᱤᱛ ᱫᱷᱟᱹᱵᱤᱡ ᱛᱮ ᱵᱟᱹᱱᱩᱜᱼᱟ᱾ ᱟᱫᱚ ᱚᱱᱟ ᱦᱚᱸ ᱰᱤᱢᱟᱱᱰ ᱛᱟᱦᱮᱸ ᱠᱟᱱᱟ ᱡᱮ ᱦᱤᱡᱩᱜ ᱥᱮᱥᱚᱱ ᱠᱷᱚᱱ ᱥᱚᱨᱠᱟᱨ ᱚᱱᱟ ᱠᱚᱭ ᱟᱵᱚᱭ ᱮᱢᱟ ᱵᱚᱱ ᱢᱟ᱾ ᱟᱫᱚ ᱟᱸᱥ ᱛᱟᱦᱮᱱ ᱠᱟᱱᱟ ᱱᱟᱦᱟᱜ, ᱟᱨ ᱜᱚᱢᱠᱮ ᱛᱟᱹᱠᱤᱱ ᱱᱚᱣᱟ ᱦᱚᱸᱠᱤᱱ ᱞᱟᱹᱭ ᱠᱮᱜᱼᱟ, ᱵᱷᱩᱵᱽᱱᱮᱥᱚᱨ ᱦᱤᱡᱩᱜ ᱯᱮ, ᱫᱩᱲᱩᱵ ᱢᱤᱫ ᱠᱟᱛᱮ ᱟᱨ ᱵᱚ ᱠᱟᱛᱷᱟ ᱢᱤᱫᱚᱜᱼᱟ᱾ ᱛᱚ ᱟᱞᱮ ᱟᱸᱥ ᱢᱮᱱᱟᱜᱼᱟ ᱱᱟᱦᱟᱜ ᱯᱟᱞᱮᱱ ᱦᱩᱭᱩᱜ ᱜᱮᱭᱟ, ᱟᱨ ᱡᱚᱛᱚ ᱦᱚᱲ ᱵᱚ ᱪᱷᱩᱴᱟᱹᱣ ᱞᱮᱱᱠᱷᱟᱱ, ᱢᱟᱱᱮ ᱡᱟᱦᱟᱸ ᱜᱮ ᱟᱵᱚ ᱡᱩᱫᱤ ᱵᱚᱱ ᱧᱮᱞᱟ, ᱢᱚᱭᱩᱨᱵᱷᱚᱸᱡᱽ ᱨᱮ ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱥᱟᱱᱛᱟᱲ ᱥᱚᱝᱜᱚᱴᱷᱚᱱ ᱟᱹᱰᱤᱜᱟᱱ ᱢᱮᱱᱟᱜᱼᱟ᱾ ᱟᱵᱚ, ᱤᱧ ᱩᱱᱠᱩ ᱠᱚ ᱡᱟᱦᱟᱸᱭ ᱟᱹᱜᱩᱣᱟᱹᱱ ᱠᱚ ᱢᱮᱱᱟᱜ ᱠᱚᱣᱟ, ᱩᱱᱠᱩᱧ ᱱᱮᱦᱚᱨ ᱵᱚᱱᱟ, ᱦᱤᱴᱟᱹᱝ ᱡᱟᱲᱟᱝ ᱵᱟᱝ ᱠᱟᱛᱮ ᱟᱵᱚ ᱡᱩᱫᱤ ᱵᱚ ᱡᱩᱢᱤᱫᱚᱜᱼᱟ, ᱮᱱᱠᱷᱟᱱ ᱟᱵᱚᱣᱟᱜ ᱦᱚᱠ ᱫᱚᱵᱚ ᱧᱟᱢ ᱜᱮᱭᱟ᱾